ᱱᱚᱰᱮ ᱟᱡ ᱢᱤᱛᱟᱹᱧ ᱠᱟᱱᱟᱭ, "ᱥᱟᱦᱟᱱ ᱫᱚ ᱟᱢ ᱫᱚ ᱛᱤᱨᱮᱢ ᱤᱫᱤ ᱦᱚᱴᱚ ᱠᱟᱜᱼᱟ ᱵᱟᱯᱞᱟ ᱚᱲᱟᱜ ᱫᱚ?" ᱵᱟᱭ ᱵᱟᱰᱟᱭᱟ᱾ ᱦᱮᱞᱳ, ᱦᱟᱭ, ᱟᱨ ᱢᱤᱫᱴᱤᱡ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱦᱟᱸᱜ ᱛᱟᱨᱚᱵ ᱡᱚᱢᱤᱧ ᱦᱮᱡ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱟᱨᱚᱵ ᱤᱧ ᱡᱚᱢ ᱧᱚᱜᱮᱜᱼᱟ᱾ ᱱᱟᱣᱟ ᱜᱮ ᱥᱮ ᱵᱤᱞᱤ ᱟᱠᱟᱱᱟ, ᱮᱱᱠᱷᱟᱱ ᱠᱩᱥᱤ ᱫᱷᱟᱨᱟ ᱵᱩᱡᱷᱟᱹᱜ ᱠᱟᱱᱟ ᱦᱟᱸᱜ ᱡᱚᱢ ᱦᱚᱸ᱾ ᱟᱨ ᱚᱠᱟ ᱥᱮᱫ ᱠᱚ ᱛᱤᱱᱟᱹᱜ ᱠᱚ ᱵᱤᱞᱤᱜ ᱠᱟᱱᱟ ᱞᱟᱹᱭ ᱯᱮ, ᱪᱟᱞᱟᱜ ᱟᱵᱚᱱ ᱵᱟᱠᱷᱟᱱ᱾ ᱟᱨ ᱵᱟᱹᱱᱩᱜ ᱠᱷᱟᱱ ᱫᱚ ᱦᱟᱸᱜ ᱦᱤᱡᱩᱜ ᱯᱮ ᱟᱞᱮ ᱥᱮᱫ᱾ ᱟᱨ ᱱᱤᱛᱚᱜ ᱫᱮᱡ ᱦᱩᱭ ᱧᱚᱜᱚᱜᱼᱟ ᱟᱨ ᱡᱚᱢ ᱵᱟᱲᱟ ᱧᱚᱜ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ ᱦᱟᱱᱮ ᱛᱟᱨᱚᱵ ᱫᱟᱨᱮ ᱱᱮᱛᱟᱨ᱾ ᱯᱷᱟᱭᱱᱟᱞᱤ ᱱᱤᱛᱚᱜ ᱦᱟᱸᱜ ᱫᱟᱨᱮ ᱩᱛᱟᱹᱨᱤᱧ ᱫᱮᱡ ᱟᱠᱟᱱᱟ᱾ ᱟᱨ ᱧᱮᱞ ᱫᱟᱲᱮᱧ ᱠᱟᱱᱟ ᱯᱮ ᱫᱟᱨᱮ ᱪᱮᱛᱟᱱ ᱨᱮ᱾ ᱟᱨ ᱱᱚᱜᱼᱚᱭ ᱛᱟᱨᱚᱵ ᱵᱤᱞᱤ ᱱᱚᱜᱼᱚᱭ, ᱚᱱᱟ ᱜᱮ ᱦᱟᱸᱜ ᱤᱧ ᱡᱚᱢ ᱧᱚᱜ ᱞᱟᱹᱜᱤᱫᱚᱜ᱾ ᱟᱹᱰᱤ ᱛᱟᱡᱟ ᱵᱩᱡᱷᱟᱹᱜ ᱠᱟᱱᱟ᱾ ᱯᱷᱟᱥᱴ ᱴᱟᱭᱤᱢ ᱱᱮᱥ ᱱᱚᱣᱟ 2023 ᱥᱮᱨᱢᱟ ᱨᱮ ᱛᱟᱨᱚᱵ ᱵᱤᱞᱤ ᱡᱚᱢ᱾ ᱟᱨ ᱴᱷᱤᱠ ᱜᱮᱭᱟ, ᱫᱮᱞᱟ ᱵᱚᱱ ᱡᱚᱢ ᱞᱮᱜᱮ ᱵᱚᱱ᱾ ᱟᱨ ᱱᱤᱛᱚᱜ ᱜᱮ ᱡᱚᱥᱴ ᱛᱟᱨᱚᱵ ᱫᱟᱨᱮ ᱠᱷᱚᱱ ᱦᱚᱸ ᱟᱬᱜᱚ ᱦᱩᱭ ᱜᱚᱫ ᱮᱱᱟ᱾ ᱟᱨ ᱱᱚᱜᱼᱚᱭ ᱤᱧ ᱥᱟᱵ ᱛᱚᱨᱟ ᱟᱠᱟᱜᱼᱟ ᱰᱟᱹᱨ ᱠᱚ, ᱧᱮᱞ ᱫᱟᱲᱮᱭᱟᱜ ᱠᱟᱱᱟ ᱯᱮ᱾ ᱟᱨ ᱫᱟᱨᱮ ᱨᱮ ᱠᱤᱪᱷᱩᱧ ᱡᱚᱢ ᱠᱮᱜᱼᱟ ᱟᱨ ᱱᱤᱛᱚᱜ ᱡᱚᱢ ᱡᱚᱢ ᱛᱤᱧ ᱪᱟᱞᱟᱜ ᱞᱟᱹᱜᱤᱫᱚᱜ ᱦᱟᱸᱜ ᱚᱲᱟᱜ ᱛᱮ᱾ ᱵᱷᱤᱰᱤᱭᱳ ᱠᱚᱱᱴᱤᱱᱤᱭᱩ ᱛᱟᱦᱮᱱ ᱯᱮ ᱛᱟᱵᱚᱱ᱾ ᱛᱟᱨᱚᱵ ᱫᱟᱨᱮ ᱧᱮᱞ ᱧᱟᱢ ᱠᱮᱜᱼᱟ ᱱᱚᱜᱼᱚᱭ, ᱟᱨ ᱱᱚᱣᱟ ᱛᱟᱨᱚᱵ ᱫᱟᱨᱮ ᱨᱮᱫᱚ ᱦᱟᱸᱜ ᱟᱹᱰᱤ ᱯᱚᱦᱚ ᱡᱚ ᱟᱠᱟᱱᱟ, ᱟᱹᱣᱨᱤᱭᱟᱜᱼᱟ ᱵᱤᱞᱤᱜ ᱫᱚ᱾ ᱡᱚ ᱠᱟᱹᱴᱤᱡ ᱤᱧ ᱫᱮᱠᱷᱟᱣᱮᱫᱼᱟ ᱠᱟᱱᱟ, ᱡᱩᱢ ᱧᱚᱜᱮᱜ ᱟᱹᱧ᱾ ᱚᱱᱮ ᱧᱮᱞ ᱫᱟᱲᱮᱭᱟᱜ ᱠᱟᱱᱟ ᱯᱮ ᱛᱤᱱ ᱯᱚᱦᱚ ᱡᱚ ᱟᱠᱟᱱᱟ᱾ ᱟᱹᱰᱤ ᱯᱚᱦᱚ ᱡᱚ ᱟᱠᱟᱱᱟ᱾ ᱟᱹᱣᱨᱤᱭᱟᱜᱼᱟ, ᱵᱤᱞᱤ ᱞᱮᱱᱠᱷᱟᱱ ᱫᱚ ᱡᱚᱢ ᱦᱩᱭᱩᱜ ᱜᱮᱭᱟ ᱦᱟᱸᱜ ᱱᱚᱣᱟ ᱦᱚᱸ᱾ ᱱᱤᱛᱚᱜ ᱚᱲᱟᱜ ᱥᱮᱫ ᱨᱩᱣᱟᱹᱲ ᱦᱩᱭᱩᱜᱼᱟ᱾ ᱥᱤᱛᱩᱝ ᱦᱚᱸ ᱥᱤᱛᱩᱝ ᱠᱟᱱᱟ ᱟᱞᱮ ᱥᱮᱫ ᱫᱚ ᱟᱹᱰᱤ ᱯᱚᱦᱚ᱾ ᱟᱨ ᱤᱧ ᱦᱟᱸᱜ ᱤᱧ ᱪᱟᱞᱟᱣ ᱞᱮᱱᱟ, ᱢᱤᱫᱴᱟᱝ ᱠᱚᱧ ᱥᱟᱵ ᱧᱚᱜ ᱟᱠᱟᱫ ᱜᱮᱭᱟ᱾ ᱪᱟᱞᱟᱣ ᱞᱮᱱ ᱛᱟᱦᱮᱸᱫ ᱤᱧ ᱵᱟᱯᱞᱟ ᱚᱲᱟᱜ ᱥᱟᱦᱟᱱ ᱤᱫᱤ ᱠᱟᱹᱴᱤᱡ᱾ ᱪᱟᱞᱟᱜ ᱡᱚᱠᱷᱚᱱ ᱵᱟᱹᱧ ᱞᱟᱹᱭ ᱟᱠᱟᱫ ᱯᱮᱭᱟ, ᱱᱤᱛᱚᱜ ᱤᱧ ᱞᱟᱹᱭ ᱟᱯᱮ ᱠᱟᱱᱟ ᱛᱟᱵᱚ᱾ ᱵᱟᱯᱞᱟ ᱦᱩᱭᱩᱜ ᱠᱟᱱᱟ ᱦᱟᱸᱜ ᱜᱟᱯᱟ ᱠᱷᱚᱱ, ᱟᱫᱚ ᱚᱸᱰᱮ ᱜᱮ ᱦᱟᱸᱜ ᱪᱟᱞᱟᱣ ᱦᱩᱭ ᱧᱚᱜ ᱞᱮᱱᱟ, ᱥᱟᱦᱟᱱ ᱠᱚ ᱤᱫᱤ ᱧᱚᱜ ᱦᱚᱴᱚ ᱠᱟᱫᱟᱞᱮ᱾ ᱟᱨ ᱟᱵᱚ ᱥᱟᱱᱛᱟᱲ ᱦᱟᱸᱜ ᱯᱮ ᱵᱟᱰᱟᱭ ᱜᱮᱭᱟ, ᱜᱚᱲᱚ ᱥᱚᱯᱚᱦᱚᱫ ᱛᱟᱦᱮᱱ ᱜᱮᱭᱟ, ᱥᱟᱦᱟᱱ ᱥᱟᱠᱟᱢ ᱫᱟᱹᱛᱟᱹᱱᱤ ᱮᱢᱟᱱ ᱛᱮᱢᱟᱱᱟᱜ ᱠᱚ᱾ ᱟᱨ ᱟᱹᱰᱤ ᱡᱳᱨ ᱥᱤᱛᱩᱝ ᱠᱟᱱᱟ, ᱚᱱᱠᱟ ᱫᱷᱟᱨᱟ ᱨᱤᱧ ᱪᱟᱞᱟᱣᱮᱱᱟ ᱟᱨ ᱨᱩᱣᱟᱹᱲ ᱠᱟᱹᱱᱟᱹᱧ ᱱᱤᱛᱚᱜ᱾ ᱴᱟᱭᱤᱢ 11 ᱵᱟᱡᱮ ᱜᱟᱱ ᱦᱩᱭ ᱜᱚᱫ ᱮᱱᱟ ᱦᱟᱸᱜ᱾ ᱟᱨ ᱡᱤᱨᱟᱹᱣ ᱵᱟᱲᱟ ᱠᱟᱛᱮᱫ ᱦᱟᱸᱜ ᱫᱷᱤᱱᱟᱹᱝ ᱜᱟᱹᱫᱷᱤ ᱵᱟᱹᱫᱷᱤ ᱵᱟᱲᱟ ᱠᱟᱛᱮᱫ ᱛᱟᱭᱱᱚᱢ ᱫᱟᱠᱟ ᱠᱚ ᱡᱚᱢ ᱵᱟᱲᱟ ᱠᱟᱛᱮᱫ ᱦᱟᱸᱜ ᱪᱮᱫ ᱠᱚ ᱠᱟᱹᱢᱤ ᱦᱩᱭᱩᱜ ᱠᱟᱱᱟ ᱧᱮᱞᱟᱵᱚᱱ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱡᱟᱦᱟᱸᱭ ᱠᱚ ᱦᱟᱸᱜ ᱛᱟᱵᱚᱱ ᱯᱮ ᱧᱮᱞᱮᱫᱼᱟ, ᱛᱚ ᱡᱩᱫᱤ ᱯᱷᱟᱥᱴ ᱴᱟᱭᱤᱢ ᱦᱟᱸᱜ ᱯᱮ ᱧᱮᱞᱮᱫᱼᱟ, ᱛᱚᱵᱮ ᱫᱚ ᱪᱮᱱᱮᱞ ᱥᱟᱵᱥᱠᱨᱟᱭᱤᱵ ᱯᱮ ᱛᱟᱵᱚᱱ, ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱵᱮᱥ ᱯᱮ ᱵᱩᱡᱷᱟᱹᱣ ᱠᱷᱟᱱ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ᱾ ᱟᱨ ᱱᱤᱛᱚᱜ ᱛᱟᱵᱚᱱ ᱫᱚ ᱚᱲᱟᱜ ᱩᱛᱟᱹᱨ ᱦᱟᱸᱜ ᱵᱚᱞᱚ ᱦᱩᱭᱮᱱᱟ᱾ ᱚᱸᱰᱮ ᱦᱟᱸᱜ ᱨᱮᱥᱴ ᱤᱫᱤ ᱦᱩᱭ ᱧᱚᱜᱚᱜᱼᱟ᱾ ᱟᱨ ᱨᱮᱥᱴ ᱧᱚᱜ ᱞᱮᱜᱮ ᱵᱚᱱ᱾ ᱮᱠᱪᱩᱭᱮᱞᱤ ᱚᱸᱰᱮ ᱟᱭᱳ ᱢᱤᱛᱟᱹᱧ ᱠᱟᱱᱟᱭ, "ᱥᱟᱦᱟᱱ ᱫᱚ ᱟᱢ ᱫᱚ ᱛᱤᱨᱮᱢ ᱤᱫᱤ ᱦᱚᱴᱚ ᱠᱟᱜᱼᱟ ᱵᱟᱯᱞᱟ ᱚᱲᱟᱜ ᱫᱚ?" ᱵᱟᱭ ᱵᱟᱰᱟᱭᱟ ᱤᱧ ᱫᱚᱧ ᱤᱫᱤ ᱦᱚᱴᱚ ᱠᱟᱫᱟ ᱢᱮᱱᱛᱮ᱾ ᱟᱨ ᱱᱤᱛᱚᱜ ᱦᱟᱸᱜ ᱨᱮᱥᱴ ᱦᱩᱭ ᱩᱛᱟᱹᱨᱚᱜ ᱞᱟᱹᱜᱤᱫᱚᱜ, ᱠᱟᱱᱛᱷᱟ ᱠᱚ ᱟᱛᱮᱫ ᱨᱮᱰᱤ ᱩᱛᱟᱹᱨ ᱠᱮᱜᱼᱟᱹᱧ᱾ ᱱᱤᱛᱚᱜ ᱦᱟᱸᱜ ᱵᱚᱱ ᱡᱚᱛᱚᱣᱟᱜ ᱨᱮᱰᱤ ᱦᱩᱭᱱᱟ᱾ ᱫᱟᱠᱟ ᱠᱚ, ᱜᱟᱹᱫᱷᱤ ᱠᱚ, ᱫᱟᱠᱟ ᱡᱚᱢ ᱠᱚ, ᱡᱚᱛᱚᱣᱟᱜ ᱠᱚᱢᱯᱞᱤᱴ᱾ ᱟᱨ ᱱᱤᱛᱚᱜ ᱱᱚᱜᱼᱚᱭ ᱤᱧ ᱪᱟᱞᱟᱜ ᱠᱟᱹᱱᱟᱹᱧ ᱦᱟᱸᱜ, ᱱᱤᱛᱚᱜ 4ᱴᱟ ᱜᱟᱱ ᱦᱩᱭᱱᱟ᱾ ᱟᱨ ᱱᱤᱛᱚᱜ ᱪᱟᱞᱟᱜ ᱠᱟᱹᱱᱟᱹᱧ ᱦᱟᱸᱜ ᱦᱟᱱᱛᱮ ᱵᱚᱞ ᱜᱚᱰᱟ ᱥᱮᱫ, ᱫᱟᱹᱲ ᱵᱟᱲᱟ ᱞᱮᱴᱠᱟ ᱠᱚ ᱥᱟᱞᱟᱜ ᱧᱮᱯᱮᱞ ᱨᱚᱯᱚᱲ ᱟᱹᱜᱩᱜ ᱜᱮ ᱟᱨ ᱪᱮᱫ ᱦᱟᱸᱜ, ᱚᱱᱠᱟ ᱫᱷᱟᱨᱟ ᱜᱮ᱾ ᱟᱨ ᱱᱚᱜᱼᱚᱭ ᱯᱟᱜᱚ ᱯᱮ ᱧᱮᱞ ᱫᱟᱲᱮᱭᱟᱜ ᱠᱟᱱᱟ ᱟᱞᱮ ᱥᱮᱫᱟᱜ᱾ ᱤᱧ ᱫᱟᱠᱟ ᱡᱚᱢ ᱟᱨ ᱜᱟᱹᱫᱷᱤ ᱟᱨ ᱫᱟᱠᱟ ᱡᱚᱢ ᱵᱷᱤᱛᱟᱹᱨ ᱨᱮ ᱫᱚ ᱫᱟᱜ ᱛᱟᱦᱮᱸᱫ ᱮ ᱧᱩᱨᱮᱜᱼᱟ ᱯᱩᱨᱟᱹ᱾ ᱵᱚᱞᱜᱚᱲᱟ ᱥᱮᱫ ᱤᱧ ᱪᱟᱞᱟᱣ ᱫᱟᱲᱮᱭᱟᱜᱼᱟ ᱪᱮ ᱵᱟᱝᱟ᱾ ᱟᱨ ᱚᱱᱟ ᱴᱚᱞᱟ ᱨᱮᱜᱮ ᱛᱮᱦᱮᱧ ᱯᱟᱣᱟᱨ ᱵᱮᱝᱠ ᱦᱚᱸ ᱢᱮᱱᱟᱜᱼᱟ ᱦᱟᱸᱜ, ᱵᱚᱥᱟᱣ ᱟᱠᱟᱫ ᱟᱹᱧ᱾ ᱮᱱᱠᱷᱟᱱ ᱟᱹᱜᱩ ᱫᱟᱲᱮᱭᱟᱜ ᱟᱹᱧ ᱪᱮ ᱵᱟᱝᱟ, ᱱᱚᱝᱠᱟ ᱫᱟᱜᱟᱭ ᱛᱤᱱᱟᱹᱜ ᱜᱷᱟᱹᱲᱤᱡ᱾ ᱛᱚ ᱠᱚᱱᱴᱤᱱᱤᱭᱩ ᱵᱷᱤᱰᱤᱭᱳ ᱛᱟᱢ ᱛᱟᱦᱮᱱ ᱯᱮ᱾ ᱠᱩᱲᱤ ᱥᱮᱴᱮᱨ ᱠᱟᱛᱮᱫ ᱦᱟᱸᱜ ᱛᱤᱱᱟᱹᱜ ᱜᱟᱱ ᱠᱚᱲᱟ ᱜᱤᱫᱽᱨᱟᱹ ᱠᱚ ᱦᱮᱡ ᱟᱠᱟᱱᱟ, ᱩᱱᱠᱩ ᱥᱟᱞᱟᱜ ᱠᱚ ᱧᱮᱯᱮᱞ ᱨᱚᱯᱚᱲ ᱦᱩᱭᱩᱜᱼᱟ᱾ ᱟᱨ ᱱᱤᱛᱚᱜ ᱦᱟᱸᱜ ᱠᱩᱲᱤᱭᱟᱛᱮ ᱥᱮᱴᱮᱨ ᱦᱩᱭᱱᱟ᱾ ᱩᱱᱠᱩ ᱤᱱᱟᱹᱜ ᱜᱮᱭᱟ ᱠᱚ ᱯᱮᱲᱟ ᱫᱚ ᱦᱟᱸᱜ, ᱦᱤᱡᱩᱜ ᱠᱟᱱᱟ ᱠᱚ ᱟᱨᱜᱮ᱾ ᱟᱨ ᱱᱤᱛᱚᱜ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱚᱵᱮ ᱤᱧ ᱯᱟᱦᱴᱟ ᱠᱷᱚᱱ ᱥᱟᱱᱟᱢ ᱠᱚ ᱜᱚᱰ ᱡᱚᱦᱟᱨ᱾